ᱯᱟᱦᱴᱟ ᱠᱷᱚᱱ ᱤᱧ ᱜᱮ ᱯᱟᱭᱮᱱ ᱠᱤᱥᱠᱩ, ᱥᱟᱱᱟᱢ ᱠᱚᱜᱮ ᱥᱟᱹᱜᱩᱱ ᱡᱚᱦᱟᱨ᱾ ᱢᱤᱫ ᱢᱟᱦᱟ ᱦᱚ ᱚᱱᱚᱞᱤᱭᱟᱹ ᱠᱚᱵᱤ ᱥᱚᱢᱢᱤᱞᱚᱱᱤ ᱦᱩᱭ ᱥᱟᱹᱛ ᱮᱱᱟ᱾ ᱱᱚᱣᱟ ᱫᱚ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱴᱷᱟᱹᱠᱩᱨᱢᱩᱱᱰᱟ ᱵᱚᱱᱚᱛ ᱨᱮᱱᱟᱜ ᱯᱨᱚᱢᱤᱲᱟ ᱦᱳᱴᱮᱞ ᱵᱟᱠᱷᱩᱞ ᱨᱮ ᱦᱚ ᱥᱟᱶᱦᱮᱫ ᱚᱱᱚᱞᱤᱭᱟᱹ ᱠᱚᱵᱤ ᱥᱚᱢᱢᱤᱞᱚᱱᱤ 2023 ᱨᱚᱵᱤᱵᱟᱨ ᱦᱤᱞᱚᱜ ᱦᱩᱭ ᱮᱱᱟ᱾ ᱦᱚ ᱥᱚᱱᱚᱜᱚᱢ ᱟᱠᱛᱤ ᱟᱨ ᱦᱚ ᱮᱡᱩᱠᱮᱥᱚᱱ ᱠᱟᱣᱩᱱᱥᱤᱞ ᱦᱚᱛᱮᱛᱮ ᱦᱩᱭ ᱞᱮᱱᱟ᱾ ᱱᱚᱣᱟ ᱥᱟᱶᱦᱮᱫ ᱥᱮᱢᱞᱮᱫ ᱨᱮ ᱳᱰᱤᱥᱟ, ᱡᱷᱟᱲᱠᱷᱚᱸᱰ, ᱳᱭᱮᱥᱴ ᱵᱮᱝᱜᱚᱞ ᱠᱷᱚᱱ 100 ᱠᱷᱚᱱ ᱡᱟᱹᱥᱛᱤ ᱦᱚ ᱵᱷᱟᱥᱟ ᱚᱱᱚᱞᱤᱭᱟᱹ ᱱᱤᱡᱚ ᱱᱤᱡᱚᱨᱟᱜ ᱚᱱᱚᱞ ᱠᱚ ᱯᱟᱲᱦᱟᱣ ᱞᱮᱫᱼᱟ᱾ ᱱᱚᱣᱟ ᱚᱱᱚᱞᱤᱭᱟᱹ ᱥᱮᱢᱞᱮᱫ ᱨᱮ ᱢᱟᱨᱟᱝ ᱯᱮᱲᱟ ᱞᱮᱠᱟᱛᱮ ᱚᱱᱚᱞᱤᱭᱟᱹ ᱫᱚᱵᱨᱟ ᱵᱩᱞᱤᱭᱩᱞᱤ ᱥᱮᱴᱮᱨ ᱠᱤᱱ ᱛᱟᱦᱮᱸᱭᱟ᱾ ᱦᱚ ᱥᱟᱶᱦᱮᱫ ᱨᱮᱱᱟᱜ ᱱᱤᱛᱚᱜᱟᱜ ᱟᱨ ᱟᱜᱟᱢ ᱨᱮᱱᱟᱜ ᱠᱟᱛᱷᱟ ᱠᱚᱭ ᱯᱟᱨᱦᱟᱲ ᱥᱟᱺᱦᱤᱡ ᱮ ᱞᱟᱹᱭ ᱥᱚᱫᱚᱨ ᱞᱮᱫᱼᱟ᱾ ᱚᱱᱚᱞᱤᱭᱟᱹ ᱠᱟᱥᱲᱟᱭ ᱠᱩᱫᱮᱫᱟ ᱦᱚᱸ ᱦᱚ ᱥᱟᱶᱦᱮᱫ ᱨᱮᱱᱟᱜ ᱞᱟᱹᱠᱛᱤ ᱤᱫᱤ ᱠᱟᱛᱮ ᱞᱟᱹᱭ ᱥᱚᱫᱚᱨ ᱞᱮᱫᱼᱟᱭ᱾ ᱯᱟᱨᱥᱮᱛ ᱫᱤᱵᱟᱠᱚᱨ ᱥᱚᱭ ᱦᱚᱸ ᱥᱟᱶᱦᱮᱫ ᱨᱮᱱᱟᱜ ᱱᱟᱜᱟᱢ ᱟᱨ ᱚᱱᱟ ᱨᱮᱱᱟᱜ ᱞᱟᱹᱠᱛᱤ ᱟᱨ ᱯᱨᱚᱪᱟᱨ ᱯᱨᱚᱥᱟᱨ ᱱᱤᱦᱟᱹᱛᱤ ᱡᱚᱨᱩᱨᱤ ᱠᱟᱱᱟ ᱢᱮᱱᱛᱮ ᱞᱟᱹᱭ ᱥᱚᱫᱚᱨ ᱞᱮᱫᱼᱟᱭ᱾ ᱱᱚᱣᱟ ᱦᱚ ᱥᱟᱶᱦᱮᱫ ᱥᱮᱢᱞᱮᱫ ᱨᱮ ᱥᱮᱴᱮᱨ ᱞᱮᱱ ᱚᱱᱚᱞᱤᱭᱟᱹ ᱠᱚ ᱥᱚᱨᱠᱟᱨᱟᱜ ᱜᱚᱲᱚ ᱥᱚᱦᱚᱫ ᱱᱤᱦᱟᱹᱛᱤ ᱞᱟᱹᱠᱛᱤᱭᱟᱱᱟ ᱢᱮᱱᱛᱮ ᱠᱚ ᱫᱟᱹᱵᱤ ᱞᱮᱫᱼᱟ᱾ ᱱᱚᱣᱟ ᱥᱮᱢᱞᱮᱫ ᱨᱮ ᱨᱟᱢᱨᱟᱭ ᱵᱟᱺᱰᱤᱭᱟ, ᱢᱳᱦᱚᱱ ᱵᱟᱜᱮ, ᱢᱤᱞᱤ ᱠᱟᱹᱨᱩᱣᱟᱹ, ᱴᱤᱝᱠᱩ ᱥᱤᱝᱠᱩ, ᱫᱚᱢᱚᱭᱚᱱᱛᱤ ᱥᱚᱭ, ᱢᱚᱛᱷᱩᱨᱟ ᱥᱚᱭ ᱮᱢᱟᱱ ᱜᱚᱲᱚ ᱥᱚᱦᱚᱫ ᱠᱚ ᱮᱢ ᱞᱮᱫᱼᱟ᱾ ᱢᱟ ᱛᱚᱵᱮ ᱩᱱᱠᱩᱣᱟᱜ ᱢᱚᱪᱟ ᱠᱷᱚᱱ ᱜᱮ ᱱᱟᱥᱮᱱᱟᱜ ᱠᱟᱛᱷᱟ ᱵᱚᱱ ᱟᱸᱡᱚᱢ ᱧᱚᱜ ᱞᱮᱜᱮ᱾ ᱱᱚᱰᱮ ᱢᱟ ᱟᱹᱵᱤᱱᱟᱜ ᱩᱯᱨᱩᱢ ᱠᱟᱡᱮ ᱵᱤᱱ, ᱮᱱᱛᱮ ᱪᱤᱱᱦᱟᱹᱣ ᱵᱟᱝ ᱛᱟᱦᱮᱱᱟ ᱠᱟᱡᱮ ᱵᱤᱱ᱾ ᱡᱚᱦᱟᱨ ᱜᱮ᱾ ᱟᱹᱞᱤᱧ ᱯᱟᱨᱵᱚᱛᱤ ᱦᱚᱨᱚ, ᱡᱳᱥᱯᱩᱨ ᱯᱟᱭ ᱛᱮᱞᱤᱧ ᱦᱤᱡᱩᱜ ᱠᱟᱱᱟ᱾ ᱛᱤᱥᱤᱧ ᱴᱷᱟᱹᱠᱩᱨᱢᱩᱸᱰᱟ ᱨᱮ ᱟᱵᱚ ᱦᱚ ᱥᱟᱱᱟᱜᱚᱢ ᱮᱠᱟᱰᱮᱢᱤ ᱦᱚᱵᱟᱱ ᱛᱟᱱᱟ᱾ ᱱᱤᱱᱛᱟᱨ ᱨᱮ ᱟᱵᱚ ᱥᱚᱵᱮᱱ ᱯᱟᱭ ᱛᱮᱠᱚ ᱦᱤᱡᱩᱜ ᱠᱟᱱᱟ᱾ ᱟᱵᱚ ᱡᱷᱟᱲᱠᱷᱚᱸᱰ ᱯᱟ, ᱢᱚᱭᱩᱨᱵᱷᱚᱸᱡᱽ ᱯᱟ, ᱠᱮᱣᱚᱱᱡᱷᱚᱨ ᱯᱟ, ᱴᱷᱟᱹᱠᱩᱨᱢᱩᱸᱰᱟ ᱯᱟ, ᱥᱚᱵᱮᱱ ᱯᱟᱭ ᱛᱮᱠᱚ ᱵᱮᱴᱟ ᱟᱠᱟᱱᱟ᱾ ᱱᱤᱱᱛᱟᱨ ᱨᱮ ᱠᱚᱵᱤ ᱚᱸᱰᱚ ᱞᱮᱠᱷᱚᱠ ᱠᱚᱣᱟᱜ ᱥᱚᱢᱢᱤᱞᱚᱱᱤ ᱪᱟᱹᱞᱩ ᱟᱠᱟᱱᱟ᱾ ᱮᱱ ᱥᱚᱢᱢᱤᱞᱚᱱᱤ ᱨᱮ ᱥᱚᱵᱮᱱ ᱠᱚ ᱵᱷᱟᱜᱚᱭᱮᱫ ᱠᱮᱛᱮ, ᱚᱠᱚᱱᱟ ᱠᱚᱠᱚ ᱟᱹᱣᱤ ᱠᱮᱰᱮ ᱚᱞ ᱠᱮᱛᱮ, ᱮᱱ ᱚᱞ ᱠᱚ ᱥᱚᱵᱮᱱ ᱠᱚ ᱛᱟᱨ ᱠᱚ ᱱᱤᱛᱤᱨᱮ ᱛᱟᱱᱟ᱾ ᱚᱸᱰᱚ ᱮᱱ ᱱᱤᱛᱤᱨ ᱠᱮᱛᱮ ᱟᱞᱮᱭᱟᱜ ᱦᱚ ᱵᱷᱟᱥᱟ ᱥᱟᱦᱤᱛᱛᱚ ᱪᱤᱞᱠᱮ ᱪᱮᱛᱟᱱ ᱛᱮ ᱥᱮᱱᱚᱜᱼᱟ, ᱤᱱᱟᱹ ᱞᱟᱹᱜᱤᱫ ᱥᱚᱵᱮᱱ ᱠᱚᱜᱮᱞᱮ ᱪᱮᱥᱴᱟᱭ ᱛᱟᱱᱟ᱾ ᱤᱱᱟᱹ ᱢᱮᱱᱛᱮ ᱥᱚᱵᱮᱱ ᱠᱚ ᱱᱤᱱᱛᱟ ᱞᱮ ᱦᱩᱡᱩᱜ ᱠᱟᱱᱮ, ᱱᱤᱱᱟ ᱪᱤᱞᱠᱮ ᱥᱚᱨᱠᱟᱨ ᱟᱞᱮ ᱡᱩᱫᱤ ᱦᱩᱲᱤᱝ ᱮ ᱥᱟᱦᱟᱡᱽᱡᱚ ᱞᱮᱭᱟ, ᱪᱮᱛᱟᱱ ᱛᱮ ᱦᱩᱲᱤᱝ ᱞᱮ ᱤᱰᱤ ᱨᱟᱠᱟᱵᱮᱭᱟ᱾ ᱤᱱᱟᱹ ᱢᱮᱱᱛᱮ ᱥᱚᱨᱠᱟᱨ ᱛᱮ ᱟᱨ ᱟᱞᱮ ᱟᱨᱡᱤ ᱛᱮᱱᱮ ᱱᱤᱢᱱᱮᱝ ᱜᱮ ᱢᱟᱨ ᱠᱟᱡᱤ ᱠᱮᱛᱮ ᱟᱹᱞᱤᱧ ᱢᱩᱪᱟᱹᱫᱮ ᱛᱟᱱᱟ᱾ ᱟᱹᱵᱤᱱ ᱛᱤᱥᱤᱧ ᱮᱱ ᱯᱟᱛᱮ ᱯᱟᱨᱴᱤᱥᱤᱯᱮᱴ ᱞᱮᱠᱟ ᱵᱤᱱ ᱦᱤᱡᱩᱜ ᱠᱟᱱᱟ ᱪᱮ ᱟᱭᱮᱢ ᱛᱮᱜᱮ ᱵᱤᱱ ᱦᱤᱡᱩᱜ ᱠᱟᱱᱟ? ᱡᱩᱫᱤ ᱵᱤᱱ ᱯᱟᱨᱴᱤᱥᱤᱯᱮᱴ, ᱪᱤᱱᱟᱜ ᱠᱚᱵᱤᱛᱟ ᱪᱮ ᱜᱚᱞᱯᱚ ᱪᱤᱱᱟᱜ ᱵᱤᱱ ᱟᱹᱜᱩ ᱠᱟᱫᱟ? ᱟᱹᱞᱤᱧ ᱫᱚ ᱱᱤᱠᱟ ᱯᱟᱨᱴᱤᱥᱤᱯᱮᱴ ᱞᱟᱹᱜᱤᱫ ᱜᱮᱞᱤᱧ ᱦᱤᱡᱩᱜ ᱠᱟᱱᱟ, ᱟᱭᱩᱢ ᱞᱟᱹᱜᱤᱫ ᱜᱮᱞᱤᱧ ᱦᱤᱡᱩᱜ ᱠᱟᱱᱟ᱾ ᱜᱚᱢᱠᱮ, ᱟᱹᱵᱤᱱᱟᱜ ᱩᱯᱨᱩᱢ ᱠᱟᱡᱤ ᱵᱤᱱ ᱟᱨ ᱪᱤᱱᱟᱜ ᱦᱚᱸ ᱵᱟᱝ ᱛᱟᱦᱮᱱᱟ ᱤᱱᱟ ᱨᱮᱭᱟᱜ ᱠᱟᱡᱤ ᱧᱚᱜ ᱵᱤᱱ᱾ ᱡᱚᱦᱟᱨ ᱥᱟᱵᱮᱱ ᱠᱚ᱾ ᱟᱧ ᱠᱟᱥᱨᱮ ᱠᱩᱫᱟᱹ ᱫᱮ᱾ ᱱᱤᱱᱛᱟ ᱛᱤᱥᱤᱝ ᱟᱵᱚ ᱵᱚ ᱵᱮᱴᱟ ᱠᱟᱱᱟ ᱡᱟᱢᱥᱮᱫᱽᱯᱩᱨ ᱨᱮ ᱛᱮ᱾ ᱟᱵᱚ ᱦᱚ ᱞᱤᱴᱟᱨᱮᱪᱟᱨ ᱨᱮᱭᱟᱜ ᱵᱤᱥᱚᱭ ᱨᱮ, ᱦᱚ ᱥᱟᱦᱤᱛᱭᱚ ᱨᱮᱭᱟᱜ ᱵᱤᱥᱚᱭ ᱨᱮ ᱱᱤᱱᱛᱟ ᱨᱮ ᱡᱟᱜᱟᱨ ᱛᱮᱵᱚ ᱵᱮᱴᱟ ᱠᱟᱱᱟ᱾ ᱦᱚ ᱯᱚᱭᱮᱴ ᱚᱸᱰᱚ ᱨᱟᱭᱴᱟᱨ ᱠᱚᱣᱟᱜ ᱢᱤᱴ ᱨᱮ, ᱴᱷᱟᱠᱩᱨᱢᱩᱱᱰᱟ ᱨᱮ᱾ ᱛᱤᱥᱤᱝ ᱚᱠᱚᱱ ᱡᱟᱜᱟᱨ ᱠᱚ ᱟᱹᱞᱤᱧ ᱡᱟᱜᱟᱨ ᱥᱟᱜᱟᱢ ᱟᱹᱜᱩ ᱛᱮᱰᱮ, ᱤᱱᱟᱹ ᱠᱚ ᱟᱯᱮ ᱢᱟᱱ ᱥᱟᱢᱱᱟᱝ ᱠᱚ ᱛᱟᱨᱮ ᱤᱱᱟᱹᱧ ᱡᱟᱜᱟᱨ ᱛᱟᱨ ᱞᱟᱹᱜᱤᱫ ᱛᱤᱧ ᱵᱮᱴᱟ ᱞᱮᱱᱟ᱾ ᱟᱵᱚ ᱫᱚᱵᱚ ᱟᱫᱟᱱᱟ, ᱟᱵᱚ ᱦᱚ ᱠᱚᱣᱟᱜ ᱛᱟᱞᱟᱨᱮ ᱡᱟᱦᱟᱱᱟᱜ ᱨᱮᱭᱟᱜ ᱠᱟᱹᱢᱤ ᱵᱟᱹᱱᱩᱜᱼᱟ, ᱡᱟᱜᱟᱨ ᱨᱮᱭᱟᱜ ᱵᱟᱹᱱᱩᱜᱼᱟ, ᱚᱛᱮ ᱦᱟᱥᱟ ᱨᱮᱭᱟᱜ ᱵᱟᱹᱱᱩᱜᱼᱟ, ᱯᱚᱭᱥᱟ ᱴᱟᱠᱟ ᱵᱤᱛᱟᱹ ᱨᱮᱭᱟᱜ ᱵᱟᱹᱱᱩᱜᱼᱟ᱾ ᱞᱮᱠᱤᱱ ᱦᱚ ᱠᱚᱠᱚ ᱠᱩᱞᱤ ᱵᱩᱮ ᱟᱠᱚᱣᱟᱜ ᱞᱮᱠᱟᱛᱮ, ᱟᱞᱮ ᱫᱚ ᱱᱤᱝᱠᱟ ᱞᱮ ᱞᱮᱞ ᱥᱟᱱᱟᱝ ᱛᱟᱱᱟ ᱢᱮᱱᱛᱮ ᱥᱟᱦᱤᱛᱭᱚ ᱨᱮ ᱡᱚᱵ ᱠᱟᱡᱤ ᱦᱤᱡᱩᱜᱼᱮ, ᱟᱠᱚ ᱤᱱᱟ ᱠᱚ ᱥᱟᱱᱟᱝᱟ ᱡᱮ ᱥᱟᱹᱨᱤᱜᱮ ᱟᱵᱚ ᱪᱤᱢᱤᱱ ᱵᱚ ᱚᱞᱟᱰᱟ, ᱪᱤᱢᱤᱱ ᱵᱚ ᱚᱞ ᱛᱟᱰᱟ, ᱚᱱᱟ ᱪᱤᱢᱤᱱ ᱵᱚ ᱥᱟᱜᱚᱢ ᱛᱟᱰᱟ᱾ ᱛᱚ ᱛᱤᱥᱤᱝ ᱱᱮᱱᱟ ᱡᱟᱜᱟᱨ ᱠᱚᱜᱮ ᱥᱟᱜᱚᱢ ᱟᱹᱜᱩ ᱠᱮᱛᱮ ᱟᱹᱞᱤᱧ ᱯᱮ ᱛᱮᱭᱟᱜ ᱡᱟᱜᱟᱨ ᱠᱚ ᱱᱮᱸᱰᱮ ᱞᱤᱧ ᱚᱢ ᱦᱟᱨᱚᱢ ᱞᱟᱹᱜᱤᱫ ᱞᱤᱧ ᱵᱮᱴᱟ ᱠᱟᱱᱟ᱾ ᱛᱚ ᱱᱮᱸᱰᱮ ᱡᱟᱦᱟᱱᱟᱜ ᱠᱤᱛᱟᱹᱵ ᱠᱚᱫᱚ ᱠᱟᱹᱞᱤᱧ ᱤᱭᱟᱹ ᱛᱟᱰᱮ, ᱠᱟᱹᱞᱤᱧ ᱟᱹᱜᱩ ᱛᱟᱰᱮ, ᱪᱮᱫᱟᱜ ᱪᱮ ᱮᱢᱱᱤ ᱯᱩᱨᱟᱹ ᱠᱤᱛᱟᱹᱵ ᱫᱚ ᱫᱤᱯᱤᱞ ᱵᱮ ᱜᱚᱜ ᱵᱟᱵᱟ ᱫᱚ ᱢᱩᱥᱠᱤᱞ ᱜᱮᱭᱟ᱾ ᱟᱹᱵᱤᱱ ᱦᱚᱸ ᱨᱟᱭᱴᱟᱨ ᱠᱟᱱᱟ ᱵᱤᱱ, ᱟᱹᱵᱤᱱᱟᱜ ᱪᱤᱱᱟᱜ ᱪᱤᱱᱟᱜ ᱠᱤᱛᱟᱹᱵ ᱢᱮᱱᱟᱜᱼᱟ, ᱮᱱᱟ ᱡᱚᱠᱷᱟ ᱵᱤᱱ ᱠᱟᱡᱤ ᱧᱚᱜ ᱞᱤᱧ᱾ ᱟᱹᱞᱤᱧ ᱫᱚ ᱡᱚᱱᱚᱢ ᱫᱤᱥᱚᱢ ᱢᱟᱢᱟᱨᱟᱝ, ᱦᱟᱛᱩ ᱫᱩᱱᱩ, ᱦᱤᱛᱟᱹ ᱦᱟᱥᱟ ᱨᱮᱭᱟᱜ ᱢᱟᱢᱟᱨᱟᱝ, ᱮᱸᱜᱟ ᱦᱟᱭᱟᱢ ᱨᱮᱭᱟᱜ ᱢᱟᱢᱟᱨᱟᱝ, ᱤᱱᱠᱟᱹ ᱤᱥᱩ ᱯᱩᱨᱟᱹ ᱠᱤᱛᱟᱹᱵ ᱠᱚ ᱚᱞ ᱟᱠᱟᱱᱟ᱾ ᱠᱷᱟᱥ ᱠᱟᱭ ᱛᱮᱫᱚ ᱱᱤᱵᱚᱱᱫᱷ ᱯᱟᱨᱯᱟᱥ ᱨᱮᱜᱮ ᱤᱱᱟ ᱠᱚ ᱚᱞ ᱟᱠᱟᱱᱟ, ᱛᱟᱠᱤ ᱡᱚ ᱟᱵᱚᱣᱟᱜ ᱠᱟᱡᱤ ᱡᱟᱜᱟᱨ ᱯᱟᱭᱴᱤ ᱠᱚ ᱢᱮᱱᱟᱜ, ᱤᱱᱟ ᱠᱚ ᱱᱮᱱ ᱡᱮᱱᱟᱨᱮᱥᱚᱱ ᱠᱚ ᱛᱟᱞᱟᱨᱮ ᱟᱹᱜᱩᱭ ᱛᱮᱭᱟᱜ, ᱢᱟᱱᱮ ᱤᱱᱟ ᱢᱟᱫᱷᱭᱚᱢ ᱛᱟᱭ ᱠᱤᱱᱟ, ᱤᱱᱟ ᱵᱚ ᱟᱹᱜᱩ ᱫᱟᱲᱮ᱾ ᱮᱱᱛᱮ ᱤᱱᱟ ᱠᱚᱞᱮ, ᱢᱟᱱᱮ ᱡᱟᱢᱥᱮᱫᱽᱯᱩᱨ ᱨᱮᱫᱚ ᱛᱤᱱᱟᱹᱜ ᱡᱟᱦᱟᱱᱟᱜ ᱠᱤᱛᱟᱹᱵ ᱚᱞ ᱞᱟᱹᱜᱤᱫ ᱦᱚᱸ ᱢᱤᱫ ᱯᱮᱯᱟᱨ ᱨᱮᱭᱟᱜ ᱠᱷᱚᱨᱪᱟ ᱢᱮᱱᱟᱜᱼᱟ, ᱯᱮᱱ ᱨᱮᱭᱟᱜ ᱠᱷᱚᱨᱪᱟ ᱢᱮᱱᱟᱜᱼᱟ, ᱥᱟᱵᱱᱟ ᱞᱮᱠᱟᱱᱟᱜ ᱠᱷᱚᱨᱪᱟ ᱢᱮᱱᱟᱜᱼᱟ᱾ ᱢᱤᱫᱴᱮᱱ ᱠᱤᱛᱟᱹᱵ ᱵᱤᱱ ᱪᱷᱟᱯᱟᱭᱟ, ᱛᱚ ᱤᱱᱟ ᱞᱟᱹᱜᱤᱫ ᱫᱚ ᱠᱷᱚᱨᱪᱟ ᱢᱮᱱᱟᱜᱼᱟ᱾ ᱛᱚ ᱤᱱᱟ ᱢᱮᱱᱛᱮ ᱟᱹᱞᱤᱧ ᱱᱤᱡᱮ ᱩᱰᱩᱠ ᱠᱟᱱᱟ ᱦᱩᱭᱱᱟ, ᱱᱤᱡᱮ ᱠᱟᱱᱟ ᱠᱩᱨᱩᱢᱩᱴᱩ ᱦᱩᱭᱱᱟ, ᱟᱹᱞᱤᱧ ᱯᱟᱞᱟᱱ ᱤ-ᱵᱩᱠ ᱟᱹᱞᱤᱧ ᱮᱦᱚᱵ ᱛᱟᱨᱟ ᱞᱤᱧ᱾ ᱮᱸᱰᱮ ᱥᱟᱵᱮᱱ ᱞᱮᱠᱟᱱ ᱞᱮᱠᱷᱚᱠ ᱠᱚᱵᱤ ᱟᱯᱱᱟ ᱟᱯᱱᱟ ᱠᱤᱛᱟᱹᱵ ᱠᱚ ᱟᱹᱜᱩ ᱠᱟᱛᱮ ᱠᱚ ᱦᱤᱡᱩᱜᱼᱟ, ᱰᱟᱭᱨᱮᱠᱴ ᱯᱟᱴᱷᱚᱠ ᱠᱚ ᱛᱟᱜ ᱨᱮᱠᱚ ᱵᱮᱴᱟᱨ ᱮᱱᱟᱭᱟ ᱚᱱᱟ ᱠᱤᱛᱟᱹᱵ ᱠᱚ᱾ ᱟᱫᱚ ᱱᱤᱱᱟ ᱞᱟᱹᱜᱤᱫ ᱫᱚ ᱡᱟᱦᱟᱱ ᱯᱮᱯᱟᱨ ᱣᱟᱨᱠ ᱨᱮᱭᱟᱜ ᱫᱚᱨᱠᱟᱨ ᱵᱟᱹᱱᱩᱜᱼᱟ, ᱡᱟᱦᱟᱱ ᱦᱟᱨᱰ ᱠᱚᱯᱤ ᱨᱮᱭᱟᱜ ᱫᱚᱨᱠᱟᱨ ᱵᱟᱹᱱᱩᱜᱼᱟ᱾ ᱥᱚᱯᱷᱴ ᱠᱚᱯᱤ ᱥᱟᱵᱮᱱ ᱠᱚ ᱞᱮᱞ ᱫᱤᱭᱮ, ᱯᱟᱲᱦᱟᱣ ᱫᱤᱭᱮ, ᱟᱵᱚ ᱠᱷᱚᱨᱪᱟ ᱦᱚᱸ ᱵᱟᱪᱟᱣ ᱮᱱᱟ᱾ ᱤᱱᱟ ᱫᱚ 22 ᱠᱟᱱᱟ ᱤ-ᱵᱩᱠ? 22᱾ ᱪᱤᱱᱟᱜ ᱧᱩᱛᱩᱢ ᱤ-ᱵᱩᱠ ᱨᱮᱭᱟᱜ? ᱠᱚᱞᱦᱟᱱ ᱤ-ᱵᱩᱠ᱾ ᱠᱚᱞᱦᱟᱱ ᱤ-ᱵᱩᱠ᱾ ᱭᱟ᱾ ᱟᱫᱚ ᱤᱱᱟ ᱞᱚᱛᱮ ᱤᱥᱩ ᱯᱩᱨᱟᱹ ᱦᱚ ᱠᱚᱣᱟᱜ ᱠᱟᱡᱤ ᱡᱟᱜᱟᱨ ᱠᱚ, ᱡᱩᱠᱚ ᱡᱩᱠᱚ ᱠᱟᱡᱤ ᱡᱟᱜᱟᱨ ᱫᱚ ᱠᱟ ᱛᱟᱭ᱾ ᱟᱠᱚ ᱫᱚ ᱯᱩᱨᱟᱹ ᱯᱩᱨᱟᱹ ᱠᱚ ᱚᱞᱮᱭᱟ᱾ ᱤᱱᱟ ᱫᱚ ᱠᱚ ᱢᱮᱛᱟ ᱨᱤᱥᱟᱨᱪ ᱯᱮᱯᱟᱨ ᱠᱚ ᱚᱞᱮᱭᱟ, ᱨᱤᱥᱟᱨᱪ ᱯᱮᱯᱟᱨ, ᱮᱱᱛᱮ ᱥᱳᱫᱷ ᱯᱚᱛᱨᱚ ᱠᱚ ᱚᱞᱮᱭᱟ᱾ ᱛᱚ ᱮᱱᱠᱷᱟᱱ ᱠᱚᱣᱟᱜ ᱞᱟᱹᱜᱤᱫ ᱛᱮ ᱟᱹᱞᱤᱧ ᱚᱸᱰᱮ ᱢᱤᱫᱴᱮᱱ ᱯᱟᱭᱴᱮ ᱞᱤᱧ ᱯᱟᱭᱴᱮ ᱱᱚᱣᱟ ᱛᱟᱨᱟ, ᱟᱨ ᱫᱩᱠᱩ ᱵᱩᱫᱟ ᱧᱩᱛᱩᱢ ᱛᱮ ᱣᱮᱵᱥᱟᱭᱤᱴ ᱞᱤᱧ ᱪᱟᱞᱟᱣ ᱛᱟᱨᱟ᱾ ᱤᱱᱛᱟᱜ ᱨᱮᱭᱚ ᱚᱠᱚᱱ ᱠᱚ ᱠᱚ ᱥᱟᱱᱟᱢ ᱠᱟᱱᱟ ᱪᱮ ᱠᱚ ᱚᱞ ᱫᱟᱹᱭᱮ, ᱢᱟᱱᱮ ᱚᱞᱮᱭᱟ ᱠᱚ, ᱩᱱᱠᱩ ᱠᱚ ᱦᱤᱡᱩᱜ ᱫᱟᱹᱭᱮ, ᱮᱸᱰᱮ ᱟᱠᱚᱣᱟᱜ ᱯᱮᱯᱟᱨ ᱯᱨᱮᱡᱮᱱᱴᱮᱥᱚᱱ ᱠᱚ ᱡᱚᱜᱟᱣ ᱫᱟᱹᱭᱮ᱾ ᱫᱷᱚᱱᱭᱚᱵᱟᱫ᱾ ᱢᱟ ᱛᱚᱵᱮ ᱛᱮᱦᱮᱧ ᱞᱟᱹᱜᱤᱫ ᱫᱚ ᱱᱤᱱᱟᱹᱝ ᱜᱮ, ᱥᱟᱱᱟᱢ ᱠᱚᱜᱮ ᱢᱩᱪᱟᱹᱫ ᱡᱚᱦᱟᱨ᱾